ᱠᱟᱨᱟᱢ ᱫᱚᱱ ᱪᱮᱫᱟᱜ ᱡᱟᱹᱨᱩᱨᱤᱭᱟ? ᱠᱟᱨᱟᱢ ᱫᱚ ᱡᱟᱦᱟᱸ ᱟᱵᱚᱨᱮᱱ ᱠᱟᱹᱨᱢᱩ ᱫᱷᱟᱹᱨᱢᱩ ᱦᱮᱱᱟᱜ ᱠᱤᱱᱟ ᱥᱮ᱾ ᱠᱟᱨᱟᱢ ᱫᱚᱱ ᱛᱮ ᱪᱮᱫ ᱠᱚ ᱯᱷᱟᱭᱫᱟ ᱢᱮᱱᱟᱜᱼᱟ? ᱠᱟᱨᱟᱢ ᱫᱚᱱ ᱛᱮᱫᱚ ᱮᱢᱚᱱ ᱠᱤᱪᱷᱩ ᱯᱷᱟᱭᱫᱟ ᱫᱚ ᱱᱚᱝᱠᱟᱱᱟᱜ ᱫᱚ ᱵᱟᱹᱱᱩᱜᱼᱟ, ᱢᱮᱱᱠᱷᱟᱱ ᱥᱚᱝᱥᱠᱨᱤᱛ ᱵᱟᱧᱪᱟᱣ ᱛᱟᱦᱮᱱᱟ, ᱱᱤᱭᱟᱹ ᱜᱮ ᱤᱭᱩᱴᱩᱵᱟᱨ ᱠᱚ ᱵᱮᱱᱟᱣ ᱮᱫᱟ᱾ ᱱᱚᱣᱟ ᱠᱚᱫᱚ ᱫᱩᱞᱟᱹᱲ ᱥᱮᱨᱮᱧ ᱫᱚ ᱵᱟᱝ ᱜᱟᱱᱚᱜᱼᱟ᱾ ᱡᱟᱦᱟᱸᱭ ᱫᱚ ᱟᱨᱴᱤᱥᱴ ᱠᱚ ᱵᱮᱱᱟᱣᱮᱫ ᱠᱚᱣᱟ ᱠᱩᱲᱤ ᱦᱚᱲ, ᱠᱩᱲᱤ ᱦᱚᱲ ᱵᱟᱠᱚ ᱟᱨᱴᱤᱥᱚᱜᱼᱟ ᱵᱤᱥ ᱠᱚᱢ᱾ ᱡᱚᱦᱟᱨ ᱜᱮ, ᱛᱮᱦᱮᱧ ᱥᱮᱴᱮᱨ ᱟᱠᱟᱱ ᱫᱟᱢᱫᱷᱟ ᱟᱛᱳ ᱨᱮ, ᱥᱤᱛᱟᱹᱞᱯᱩᱨ ᱯᱚᱧᱪᱟᱭᱮᱛ᱾ ᱟᱯᱮ ᱯᱮ ᱧᱮᱞᱮᱫ ᱠᱚ ᱱᱩᱠᱩ ᱱᱟᱱᱟ ᱦᱩᱱᱟᱹᱨ ᱡᱚ ᱦᱚᱨᱚᱜ ᱵᱟᱸᱫᱮ ᱠᱟᱛᱮ ᱱᱚᱰᱮ ᱦᱮᱱᱟᱜ ᱠᱚ, ᱱᱩᱠᱩ ᱠᱟᱨᱟᱢ ᱠᱚ ᱫᱚᱱ ᱮᱫᱟ᱾ ᱟᱨ ᱱᱩᱠᱩ ᱫᱚ ᱠᱟᱱᱟ ᱠᱚ ᱢᱟᱞᱫᱟ ᱠᱷᱚᱱ ᱠᱚ ᱦᱮᱡ ᱟᱠᱟᱱᱟ᱾ ᱱᱤᱭᱟᱹ ᱵᱤᱦᱟᱨ ᱫᱤᱥᱚᱢ ᱠᱟᱱᱟ ᱟᱨ ᱵᱟᱝᱜᱟᱞ ᱫᱤᱥᱚᱢ ᱠᱷᱚᱱ ᱠᱚ ᱦᱮᱡ ᱟᱠᱟᱱᱟ᱾ ᱟᱨ ᱱᱤᱭᱟᱹ ᱠᱟᱹᱴᱷᱤᱭᱟᱹᱲ ᱡᱮᱞᱟ ᱨᱮ ᱦᱮᱡ ᱟᱠᱟᱱᱟ᱾ ᱟᱫᱚ ᱱᱩᱠᱩ ᱜᱮ ᱢᱤᱫ ᱵᱟᱨ ᱠᱟᱛᱷᱟᱧ ᱠᱩᱞᱤ ᱠᱚᱣᱟ, ᱵᱚᱞᱮ ᱱᱤᱭᱟᱹ ᱠᱟᱨᱟᱢ ᱫᱚᱱ ᱪᱮᱫ ᱠᱟᱱᱟ, ᱱᱤᱭᱟᱹ ᱠᱚᱜᱮ ᱠᱩᱞᱤ ᱠᱩᱯᱞᱤ ᱛᱟᱦᱮᱱᱟ᱾ ᱢᱟᱨᱟᱝ ᱨᱮ ᱜᱩᱨᱩ ᱵᱟᱵᱟ ᱠᱟᱱ ᱜᱮᱭᱟ ᱛᱚ? ᱢᱟᱨᱟᱝ ᱨᱮ ᱜᱩᱨᱩ ᱵᱟᱵᱟ, ᱟᱵᱮᱱᱟᱜ ᱧᱩᱛᱩᱢ ᱪᱮᱫ ᱠᱟᱱᱟ? ᱟᱹᱞᱤᱧ ᱫᱚ ᱦᱟᱸᱜ ᱥᱚᱝᱠᱚᱨ ᱢᱩᱨᱢᱩ ᱠᱚ ᱢᱮᱛᱟᱣᱟᱞᱤᱧᱟ᱾ ᱟᱹᱞᱤᱧᱟᱜ ᱡᱮᱞᱟ ᱫᱚ ᱢᱟᱞᱫᱟ ᱰᱤᱥᱴᱨᱤᱠᱴ, ᱳᱭᱮᱥᱴ ᱵᱮᱝᱜᱚᱞ᱾ ᱪᱮᱫ ᱟᱹᱛᱩ? ᱟᱹᱛᱩ ᱧᱩᱛᱩᱢ ᱫᱚ ᱦᱩᱭᱩᱜ ᱠᱟᱱᱟ ᱪᱮᱫ, ᱦᱟᱹᱞᱩᱣᱟᱹ ᱯᱟᱲᱟ᱾ ᱦᱟᱹᱞᱩᱣᱟᱹ ᱯᱟᱲᱟ᱾ ᱦᱟᱹᱞᱩᱣᱟᱹ ᱯᱟᱲᱟ᱾ ᱟᱫᱚ ᱱᱚᱰᱮ ᱯᱮ ᱵᱟᱲᱟᱭ ᱠᱮᱫᱟ ᱠᱟᱨᱟᱢ ᱫᱚᱱ, ᱪᱮᱫ ᱞᱮᱠᱟ ᱛᱮᱯᱮ ᱦᱮᱡ ᱮᱱᱟ? ᱟᱞᱮ ᱫᱚ ᱱᱚᱰᱮ ᱫᱚ ᱢᱤᱫ ᱵᱟᱨ ᱪᱤᱴᱷᱤ ᱥᱟᱠᱟᱢ ᱠᱚ ᱵᱷᱮᱡᱟ ᱟᱫ ᱞᱮ ᱛᱟᱦᱮᱱᱟ, ᱥᱟᱶᱛᱮ ᱚᱱᱠᱟᱛᱮ ᱧᱟᱢ ᱞᱮᱫᱟᱞᱮ᱾ ᱟᱫᱚ ᱚᱱᱟ ᱤᱭᱟᱹ ᱛᱮᱜᱮ ᱚᱱᱟ ᱠᱚ ᱧᱮᱞ ᱵᱟᱲᱟ ᱠᱟᱛᱮ ᱜᱮ ᱟᱨ ᱯᱷᱳᱱ ᱱᱟᱢᱵᱟᱨ ᱠᱚ ᱛᱟᱦᱮᱸ ᱞᱮᱱᱟ, ᱚᱱᱠᱟ ᱡᱳᱜᱟᱡᱳᱜᱽ ᱦᱩᱭ ᱞᱮᱱᱟ᱾ ᱤᱱᱟᱹ ᱤᱭᱟᱹ ᱛᱮᱜᱮ ᱚᱱᱠᱟ ᱧᱮᱞ ᱧᱮᱯᱮᱞ ᱠᱟᱛᱮ ᱜᱮ ᱦᱮᱡ ᱦᱩᱭ ᱠᱟᱱᱟ᱾ ᱟᱫᱚ ᱟᱹᱰᱤ ᱜᱟᱱ ᱯᱚᱨᱤᱥᱨᱚᱢ ᱠᱟᱛᱮ ᱦᱩᱭ ᱮᱱᱟ᱾ ᱟᱫᱚ ᱟᱞᱮᱭᱟᱜ ᱨᱟᱹᱥᱠᱟᱹ ᱢᱟ ᱦᱮᱱᱟᱜ ᱜᱮᱭᱟ ᱥᱮ, ᱡᱮ ᱠᱟᱨᱟᱢ ᱡᱮ ᱟᱵᱚ ᱟᱹᱫᱤᱵᱟᱹᱥᱤᱭᱟᱜ ᱥᱚᱝᱥᱠᱨᱤᱛ ᱠᱟᱱᱟ, ᱚᱱᱟ ᱤᱭᱟᱹᱛᱮ ᱟᱞᱮ ᱵᱟᱧᱪᱟᱣ ᱴᱤᱠᱟᱹᱣ ᱫᱚᱦᱚ ᱵᱟᱛᱨᱟ ᱠᱟᱛᱮ ᱟᱞᱮ ᱵᱟᱝᱜᱟᱞ ᱫᱤᱥᱚᱢ ᱠᱷᱚᱱ ᱵᱤᱦᱟᱨ ᱫᱤᱥᱚᱢ ᱞᱮ ᱵᱚᱞᱚᱭᱮᱱᱟ᱾ ᱟᱫᱚ ᱟᱞᱮ ᱢᱟ ᱟᱹᱰᱤ ᱫᱤᱱ ᱠᱷᱚᱱ ᱜᱮ ᱱᱚᱝᱠᱟᱱᱟᱜ ᱥᱚᱝᱥᱠᱨᱤᱛ ᱞᱮ ᱠᱚᱨᱟᱣ ᱟᱹᱜᱩᱭᱮᱫ ᱠᱟᱱ ᱜᱮᱭᱟ᱾ ᱟᱫᱚ ᱚᱱᱟ ᱤᱭᱟᱹᱛᱮ ᱱᱚᱜᱼᱚᱭ ᱧᱮᱧᱮᱞ ᱦᱩᱭᱩᱜ ᱠᱟᱱᱟ, ᱱᱚᱰᱮ ᱠᱟᱨᱟᱢ ᱦᱩᱭᱱᱟ᱾ ᱟᱫᱚ ᱱᱚᱜᱼᱚᱭ ᱯᱨᱚᱛᱷᱚᱢ ᱜᱮ ᱵᱚᱞᱚ ᱦᱩᱭᱱᱟ ᱱᱤᱭᱟᱹ ᱫᱚ ᱵᱤᱦᱟᱨ ᱫᱚ᱾ ᱵᱟᱝᱜᱟᱞ ᱢᱟ ᱜᱚᱴᱟ ᱜᱮᱞᱮ ᱠᱚᱨᱟᱣ ᱠᱟᱜᱼᱟ ᱥᱮ, ᱟᱥᱟᱢ ᱫᱷᱟᱹᱵᱤᱡ ᱞᱮ ᱠᱚᱨᱟᱣ ᱠᱟᱜᱼᱟ, ᱡᱷᱟᱲᱠᱷᱚᱸᱰ ᱫᱷᱟᱹᱵᱤᱡ, ᱠᱤᱱᱛᱩ ᱵᱤᱦᱟᱨ ᱫᱚ ᱯᱨᱚᱛᱷᱚᱢ ᱵᱚᱞᱚ ᱦᱩᱭᱱᱟ᱾ ᱦᱮᱸ, ᱯᱷᱟᱥᱴ ᱵᱟᱨ ᱜᱮ᱾ ᱛᱚ, ᱱᱤᱭᱟᱹ ᱠᱟᱨᱟᱢ ᱫᱚᱱ ᱪᱮᱫᱟᱜ ᱡᱟᱹᱨᱩᱨᱤᱭᱟ? ᱵᱟᱹᱞᱤᱧ ᱵᱩᱡᱷᱟᱹᱣ ᱞᱮᱜᱼᱟ᱾ ᱠᱟᱨᱟᱢ ᱫᱚᱱ ᱪᱮᱫᱟᱜ ᱡᱟᱹᱨᱩᱨᱤᱭᱟ? ᱠᱟᱨᱟᱢ ᱫᱚ ᱡᱟᱦᱟᱸ ᱟᱵᱚᱨᱮᱱ ᱠᱟᱹᱨᱢᱩ ᱫᱷᱟᱹᱨᱢᱩ ᱦᱮᱱᱟᱜ ᱠᱤᱱᱟ ᱥᱮ, ᱩᱱᱠᱤᱱᱟᱜ ᱡᱟᱦᱟᱸ ᱫᱷᱚᱱ ᱫᱚᱨᱤᱵᱽ ᱠᱤᱱ ᱨᱟᱹᱠᱷᱤᱭᱟᱹᱜᱼᱟ, ᱡᱮ ᱡᱟᱦᱟᱸᱭᱟᱜ ᱫᱩᱠ ᱥᱩᱠ ᱠᱤᱱ ᱵᱩᱜᱤᱭᱟᱜᱼᱟ, ᱟᱛᱳ ᱨᱮ ᱠᱟᱨᱟᱢ ᱫᱚ ᱟᱹᱰᱤ ᱞᱟᱹᱠᱛᱤ ᱠᱟᱱ ᱛᱟᱵᱚᱱᱟ᱾ ᱪᱮᱫᱟᱜ ᱥᱮ ᱢᱟᱹᱡᱷᱤ ᱢᱚᱬᱮ ᱠᱚ ᱩᱱᱠᱩ ᱠᱚ ᱛᱟᱞᱟ ᱛᱮᱜᱮ ᱟᱹᱰᱤ ᱢᱟᱨᱟᱝᱟᱜ ᱩᱯᱚᱦᱟᱨ ᱠᱚ ᱧᱟᱢ ᱤᱫᱤᱭᱟ᱾ ᱪᱮᱫᱟᱜ ᱡᱮ ᱢᱤᱫᱴᱮᱱ ᱨᱩᱣᱟᱹ ᱦᱟᱹᱥᱩ ᱠᱷᱚᱱ ᱵᱚᱱ ᱵᱩᱜᱤᱜ ᱟᱵᱚᱱ, ᱚᱱᱠᱟ ᱢᱤᱫᱴᱮᱱ ᱪᱤᱱᱛᱟᱹ ᱵᱷᱟᱵᱽᱱᱟ᱾ ᱦᱚᱭᱛᱳ ᱟᱵᱚᱣᱟᱜ ᱟᱭᱢᱟ ᱨᱚᱠᱚᱢᱟᱜ ᱮᱴᱠᱮᱴᱚᱬᱮ ᱠᱷᱚᱱ ᱵᱚᱱ ᱵᱩᱜᱤᱜᱼᱟ᱾ ᱚᱱᱟ ᱤᱭᱟᱹ ᱛᱮ ᱟᱞᱮᱭᱟᱜ ᱱᱚᱜᱼᱚᱭ ᱟᱨ ᱢᱤᱫᱴᱮᱱ ᱟᱵᱚᱣᱟᱜ ᱢᱟᱞᱚᱴ ᱪᱟᱵᱟᱜ ᱠᱟᱱᱟ ᱥᱚᱝᱥᱠᱨᱤᱛ᱾ ᱟᱵᱚᱣᱟᱜ ᱥᱚᱝᱥᱠᱨᱤᱛ ᱫᱚ ᱠᱟᱨᱟᱢ, ᱢᱤᱫᱛᱮ ᱫᱟᱸᱥᱟᱭ, ᱵᱷᱟᱸᱰᱟᱱ, ᱨᱤᱸᱡᱟᱹ, ᱢᱟᱛᱣᱟᱨ, ᱰᱟᱹᱱ, ᱵᱤᱱᱥᱟᱹᱨ, ᱱᱮᱜᱼᱮ ᱱᱤᱭᱟᱹ ᱠᱚ ᱟᱵᱚᱣᱟᱜ ᱥᱚᱝᱥᱠᱨᱤᱛ ᱢᱮᱱᱟᱜ ᱛᱟᱵᱚᱱ, ᱱᱚᱣᱟ ᱠᱚ ᱢᱟᱞᱚᱴ ᱪᱟᱵᱟᱜ ᱠᱟᱱ ᱛᱟᱵᱚᱱ ᱛᱟᱦᱮᱸ᱾ ᱱᱚᱣᱟ ᱫᱚ ᱟᱞᱮ ᱞᱮ ᱪᱷᱩᱴᱟᱹᱣ ᱠᱟᱱᱟ ᱡᱮ ᱟᱵᱚᱣᱟᱜ ᱥᱚᱝᱥᱠᱨᱤᱛ ᱨᱮ ᱵᱟᱧᱪᱟᱣ ᱛᱟᱦᱮᱱ ᱛᱟᱵᱚᱱ, ᱱᱚᱜᱼᱚ ᱱᱚᱝᱠᱟᱱᱟᱜ ᱪᱤᱱᱛᱟᱹ ᱵᱷᱟᱵᱽᱱᱟ ᱩᱭᱦᱟᱹᱨ ᱠᱟᱛᱮ ᱞᱮ ᱦᱮᱡ ᱟᱠᱟᱱᱟ᱾ ᱟᱫᱚ ᱟᱵᱮᱱᱟᱜ ᱟᱹᱞᱤᱧ ᱫᱚ ᱱᱤᱭᱟᱹ ᱞᱤᱧ ᱢᱮᱱᱫᱟ ᱡᱮ ᱟᱹᱞᱤᱧᱟᱜ ᱠᱟᱛᱷᱟ ᱫᱚ ᱱᱤᱭᱟᱹ ᱠᱟᱱᱟ ᱡᱮ ᱟᱞᱮ ᱫᱚ ᱥᱚᱝᱥᱠᱨᱤᱛ ᱞᱮ ᱵᱟᱧᱪᱟᱣ ᱫᱚᱦᱚᱭ ᱵᱟᱠᱷᱨᱟ ᱛᱮᱞᱮ ᱦᱮᱡ ᱮᱱᱟ᱾ ᱡᱮ ᱟᱵᱚ ᱱᱚᱜᱼᱚᱭ ᱠᱟᱨᱟᱢ ᱢᱮᱱᱟᱜ ᱛᱟᱵᱚᱱᱟ, ᱟᱵᱚ ᱛᱤᱱᱟᱹᱜ ᱢᱚᱡᱽ ᱥᱚᱨᱚᱥ, ᱡᱚᱛᱚ ᱠᱤᱪᱷᱩ ᱠᱷᱚᱱ ᱥᱟᱱᱟᱢᱟᱜ ᱤᱭᱟᱹ ᱠᱷᱚᱱ ᱜᱮ ᱟᱵᱚᱣᱟᱜ ᱥᱚᱨᱚᱥ ᱜᱮ ᱛᱟᱵᱚᱱᱟ᱾ ᱚᱱᱟ ᱤᱭᱟᱹ ᱛᱮᱜᱮᱞᱤᱧ ᱞᱟᱹᱭᱟ ᱡᱮ ᱱᱚᱜᱼᱚ ᱱᱟ ᱠᱚ ᱥᱚᱝᱥᱠᱨᱤᱛ ᱵᱟᱧᱪᱟᱣ ᱱᱚᱜᱼᱚᱭ ᱟᱭᱢᱟ ᱡᱟᱭᱜᱟ ᱨᱮ ᱢᱟᱞᱚᱴ ᱠᱟᱱ ᱛᱟᱵᱚᱱᱟ, ᱵᱟᱝ ᱦᱩᱭᱩᱜ ᱠᱟᱱᱟ᱾ ᱟᱫᱚ ᱚᱱᱟ ᱤᱭᱟᱹ ᱛᱮᱞᱮ ᱧᱮᱞ ᱮᱫᱟ ᱡᱮ ᱚᱱᱟ ᱠᱚ ᱥᱚᱝᱥᱠᱨᱤᱛ ᱵᱟᱧᱪᱟᱣ ᱞᱟᱹᱜᱤᱫ ᱛᱮ ᱟᱞᱮ ᱵᱟᱝᱜᱟᱞ ᱫᱤᱥᱚᱢ ᱨᱮ ᱟᱭᱢᱟ ᱰᱷᱮᱨ ᱥᱚᱝᱥᱠᱨᱤᱛ ᱛᱟᱦᱮᱸ ᱠᱟᱱᱟ, ᱚᱱᱠᱟᱱ ᱜᱟᱹᱠᱷᱩᱲᱤᱭᱟᱹ ᱠᱚ ᱛᱟᱦᱮᱸ ᱞᱮᱱᱟ, ᱩᱱᱠᱩ ᱜᱟᱹᱠᱷᱩᱲᱤᱭᱟᱹ ᱠᱚᱦᱚᱸ ᱠᱚ ᱢᱟᱞᱚᱴ ᱪᱟᱵᱟᱜ ᱠᱟᱱᱟ, ᱵᱟᱹᱭ ᱵᱟᱹᱭ ᱛᱮ ᱦᱤᱲᱤᱧ ᱪᱟᱞᱟᱜ ᱠᱟᱱᱟ᱾ ᱟᱫᱚ ᱟᱞᱮ ᱪᱷᱩᱴᱟᱹᱣ ᱠᱟᱱᱟ ᱱᱚᱣᱟ ᱡᱟᱛᱮ ᱟᱨᱦᱚᱸ ᱞᱟᱦᱟ ᱥᱮᱫ ᱯᱟᱹᱦᱤᱞ ᱞᱮᱠᱟ ᱵᱚᱱ ᱥᱚᱝᱥᱠᱨᱤᱛ ᱴᱤᱠᱟᱹᱣ ᱵᱟᱧᱪᱟᱣ ᱫᱚᱦᱚ ᱞᱟᱹᱜᱤᱫ ᱛᱮ, ᱚᱱᱟᱜᱮ ᱟᱹᱞᱤᱧᱟᱜ ᱠᱟᱛᱷᱟ᱾ ᱠᱟᱨᱟᱢ ᱵᱤᱱᱛᱤ ᱨᱮ ᱪᱮᱫ ᱠᱚ ᱢᱮᱱ ᱢᱮᱱ ᱯᱚᱭᱮᱱᱴ ᱢᱮᱱᱟᱜᱼᱟ ᱟᱵᱚ ᱥᱚᱢᱟᱡᱽ ᱞᱟᱹᱜᱤᱫ ᱛᱮ? ᱠᱟᱨᱟᱢ ᱵᱤᱱᱛᱤ ᱨᱮ ᱵᱚᱞᱮ ᱪᱮᱫ ᱠᱚ ᱢᱮᱱ ᱢᱮᱱ ᱯᱚᱭᱮᱱᱴ ᱢᱮᱱᱟᱜᱼᱟ? ᱢᱮᱱ ᱢᱮᱱ ᱯᱚᱭᱮᱱᱴ ᱫᱚ ᱦᱟᱸᱜ ᱱᱚᱝᱠᱟ ᱠᱟᱱᱟ ᱡᱮ ᱠᱟᱨᱟᱢ ᱡᱟᱦᱟᱸ ᱵᱚᱱ ᱵᱤᱱᱛᱤᱭᱟ ᱥᱮ, ᱯᱟᱹᱦᱤᱞᱟᱜ ᱟᱵᱚᱣᱟᱜ ᱡᱟᱦᱟᱸ ᱛᱟᱦᱮᱸ ᱠᱟᱱᱟ, ᱠᱟᱨᱟᱢ ᱨᱮᱭᱟᱜ ᱡᱟᱦᱟᱸ ᱨᱤᱛᱤ ᱨᱮᱣᱟᱡᱽ, ᱜᱟᱢ ᱠᱩᱫᱩᱢ ᱞᱮᱠᱟ ᱵᱚᱱ ᱟᱸᱡᱚᱢᱮᱫ ᱠᱟᱱ ᱨᱮᱦᱚᱸ, ᱟᱫᱚ ᱱᱚᱜᱼᱚᱭ ᱚᱱᱟ ᱠᱚᱨᱮ ᱢᱮᱱ ᱯᱚᱭᱮᱱᱴ ᱫᱚ ᱱᱚᱣᱟ ᱠᱟᱱᱟ, ᱟᱵᱚ ᱡᱟᱛᱮ ᱚᱱᱟ ᱟᱨᱦᱚᱸ ᱵᱚᱱ ᱫᱤᱥᱟᱹ ᱩᱭᱦᱟᱹᱨ ᱫᱟᱲᱮᱭᱟᱜ, ᱚᱱᱟ ᱠᱚᱛᱮ ᱟᱨ ᱟᱵᱚᱣᱟᱜ ᱢᱚᱱ ᱨᱮ ᱫᱤᱥ ᱦᱩᱫᱤᱥ ᱦᱤᱡᱩᱜ, ᱚᱱᱟ ᱠᱟᱱᱟ ᱟᱥᱚᱞ ᱠᱟᱛᱷᱟ ᱫᱚ᱾ ᱱᱚᱣᱟ ᱠᱟᱱᱟ ᱟᱥᱚᱞ ᱢᱮᱱ ᱯᱚᱭᱮᱱᱴ ᱫᱚ, ᱵᱟᱲᱟᱭ ᱨᱮᱭᱟᱜ ᱫᱚ, ᱠᱟᱨᱟᱢ ᱵᱤᱱᱛᱤ ᱨᱮᱭᱟᱜ ᱢᱟᱱᱮ ᱫᱚ᱾ ᱟᱵᱚ ᱡᱟᱛᱮ ᱟᱵᱚᱨᱮᱱ ᱵᱟᱲᱟᱭ ᱟᱜᱟᱢ ᱫᱤᱱ ᱨᱮ ᱟᱨ ᱟᱵᱚᱨᱮᱱ ᱜᱤᱫᱽᱨᱟᱹ ᱠᱚᱠᱚ ᱵᱟᱲᱟᱭ ᱫᱟᱲᱮᱭᱟᱜ, ᱚᱱᱟ ᱛᱮᱜᱮ ᱵᱤᱱᱛᱤ ᱡᱟᱹᱨᱩᱲ ᱠᱟᱱ ᱛᱟᱵᱚᱱᱟ᱾ ᱠᱟᱨᱟᱢ ᱫᱚᱱ ᱛᱮ ᱪᱮᱫ ᱠᱚ ᱯᱷᱟᱭᱫᱟ ᱢᱮᱱᱟᱜᱼᱟ? ᱠᱟᱨᱟᱢ ᱫᱚᱱ ᱛᱮᱫᱚ ᱮᱢᱚᱱ ᱠᱤᱪᱷᱩ ᱯᱷᱟᱭᱫᱟ ᱫᱚ ᱱᱚᱝᱠᱟᱱᱟᱜ ᱫᱚ ᱵᱟᱹᱱᱩᱜᱼᱟ, ᱢᱮᱱᱠᱷᱟᱱ ᱥᱚᱝᱥᱠᱨᱤᱛ ᱵᱟᱧᱪᱟᱣ ᱛᱟᱦᱮᱱᱟ, ᱱᱤᱭᱟᱹ ᱜᱮᱞᱮ ᱢᱟᱨᱟᱝᱟ᱾ ᱟᱵᱚᱣᱟᱜ ᱟᱹᱨᱤᱪᱟᱹᱞᱤ᱾ ᱟᱵᱚᱣᱟᱜ ᱟᱹᱨᱤᱪᱟᱹᱞᱤ, ᱨᱤᱛᱤ ᱨᱮᱣᱟᱡᱽ, ᱱᱤᱭᱟᱹ ᱵᱟᱧᱪᱟᱣ ᱛᱟᱦᱮᱱᱟ᱾ ᱮᱢᱚᱱ ᱠᱤᱪᱷᱩ ᱡᱟᱦᱟᱱᱟᱜ ᱫᱚ ᱯᱩᱭᱥᱟᱹ ᱴᱟᱠᱟ ᱛᱮ ᱡᱮ ᱢᱟᱨᱟᱝ ᱠᱤᱪᱷᱩ ᱡᱟᱦᱟᱱᱟᱜ ᱫᱚ ᱵᱟᱝ ᱦᱩᱭᱩᱜᱼᱟ᱾ ᱟᱵᱚᱣᱟᱜ ᱥᱚᱝᱥᱠᱨᱤᱛ ᱵᱟᱧᱪᱟᱣ ᱛᱟᱦᱮᱱ, ᱴᱤᱠᱟᱹᱣ ᱛᱟᱦᱮᱱ, ᱟᱹᱨᱤᱪᱟᱹᱞᱤ ᱫᱚᱦᱚ ᱞᱟᱹᱜᱤᱫ, ᱱᱤᱭᱟᱹ ᱠᱟᱱᱟ ᱟᱵᱚᱣᱟᱜ ᱩᱫᱽᱫᱮᱥᱥᱚ᱾ ᱱᱤᱛᱚᱜ ᱢᱤᱫᱴᱮᱡ ᱠᱟᱛᱷᱟᱢ ᱨᱚᱲ ᱞᱮᱫ, ᱫᱟᱸᱥᱟᱭ᱾ ᱫᱟᱸᱥᱟᱭ ᱨᱮ ᱪᱮᱫ ᱞᱮᱠᱟ ᱠᱚ ᱥᱮᱨᱮᱧᱟ? ᱫᱟᱸᱥᱟᱭ ᱵᱚᱞᱮ ᱢᱤᱫᱴᱮᱱ ᱪᱟᱞᱟᱣ ᱮᱱᱟ ᱦᱚᱞᱟ ᱢᱟᱦᱫᱮᱨ ᱫᱟᱸᱥᱟᱭ᱾ ᱫᱟᱸᱥᱟᱭ ᱨᱮ ᱫᱩᱞᱟᱹᱲ ᱠᱚ ᱥᱮᱨᱮᱧᱟ ᱥᱮ ᱵᱟᱠᱚ ᱥᱮᱨᱮᱧᱟ? ᱵᱟᱹᱞᱤᱧ ᱵᱩᱡᱷᱟᱹᱣ ᱞᱮᱜᱼᱟ᱾ ᱫᱟᱸᱥᱟᱭ ᱨᱮ ᱫᱩᱞᱟᱹᱲ ᱠᱚ ᱥᱮᱨᱮᱧᱟ ᱥᱮ ᱵᱟᱠᱚ ᱥᱮᱨᱮᱧᱟ? ᱫᱟᱸᱥᱟᱭ ᱨᱮ ᱫᱩᱞᱟᱹᱲ ᱫᱚ ᱥᱮᱨᱮᱧ ᱵᱟᱹᱱᱩᱜᱼᱟ᱾ ᱟᱨ ᱪᱤᱠᱟᱹᱛᱮ ᱧᱮᱞᱚᱜ ᱠᱟᱱᱟ ᱤᱭᱩᱴᱩᱵᱽ ᱠᱚᱨᱮ ᱟᱭᱢᱟ ᱞᱮᱠᱟᱱ ᱠᱟᱞᱟᱠᱟᱨ ᱢᱮᱱᱟᱜ ᱠᱚᱣᱟ, ᱡᱚ ᱫᱟᱸᱥᱟᱭ ᱨᱮ ᱫᱩᱞᱟᱹᱲ ᱠᱚ ᱟᱫᱮᱨᱟᱜ ᱠᱟᱱᱟ? ᱟᱹᱞᱤᱧᱟᱜ ᱩᱭᱦᱟᱹᱨ ᱫᱚ ᱱᱚᱣᱟ ᱠᱟᱱᱟ, ᱡᱟᱦᱟᱸᱭ ᱤᱭᱩᱴᱩᱵᱟᱨ ᱠᱚ ᱵᱮᱱᱟᱣ ᱮᱫᱟ, ᱚᱱᱟ ᱫᱚ ᱤᱭᱩᱴᱩᱵᱟᱨ ᱠᱚ ᱵᱮᱱᱟᱣ ᱮᱫᱟ, ᱱᱚᱣᱟ ᱠᱚᱫᱚ ᱫᱩᱞᱟᱹᱲ ᱥᱮᱨᱮᱧ ᱫᱚ ᱵᱟᱝ ᱜᱟᱱᱚᱜᱼᱟ᱾ ᱡᱟᱦᱟᱸᱭ ᱫᱚ ᱟᱨᱴᱤᱥᱴ ᱠᱚ ᱵᱮᱱᱟᱣᱮᱫ ᱠᱚᱣᱟ ᱠᱩᱲᱤ ᱦᱚᱲ, ᱠᱩᱲᱤ ᱦᱚᱲ ᱵᱟᱠᱚ ᱟᱨᱴᱤᱥᱚᱜᱼᱟ᱾ ᱵᱤᱥ ᱠᱚᱢ ᱟᱵᱚᱨᱮᱱ ᱡᱟᱦᱟᱸ ᱟᱵᱚᱨᱮᱱ ᱯᱟᱹᱦᱤᱞ ᱨᱮ ᱟᱵᱚᱨᱮᱱ ᱨᱟᱡᱟᱭ ᱛᱟᱦᱮᱸ ᱠᱟᱱ ᱦᱩᱫᱩᱲ ᱫᱩᱨᱜᱟᱹ, ᱠᱤᱥᱠᱩ ᱨᱟᱡᱽ, ᱦᱚᱨᱚ ᱥᱤᱱᱫᱷᱩ ᱥᱚᱵᱷᱚᱛᱟ ᱨᱮᱱ, ᱩᱱᱤ ᱥᱮᱸᱫᱽᱨᱟᱭ ᱞᱟᱹᱜᱤᱫ ᱛᱮ ᱫᱟᱸᱥᱟᱭ ᱮᱦᱚᱵ ᱞᱮᱱᱟ᱾ ᱚᱱᱟ ᱤᱭᱟᱹ ᱛᱮᱜᱮ ᱫᱟᱸᱥᱟᱭ ᱫᱚ ᱢᱩᱞ ᱩᱫᱽᱫᱮᱥᱥᱚ ᱠᱟᱱᱟ ᱟᱵᱚᱣᱟᱜ ᱫᱩᱠ ᱨᱮᱭᱟᱜ ᱠᱟᱛᱷᱟ᱾ ᱫᱩᱠ ᱠᱷᱚᱱ ᱜᱮ ᱟᱵᱚᱣᱟᱜ ᱫᱟᱸᱥᱟᱭ ᱮᱦᱚᱵ ᱠᱟᱱᱟ, ᱡᱟᱦᱟᱸ ᱫᱚᱠᱚ ᱢᱮᱛᱟᱜ ᱠᱟᱱᱟ ᱵᱷᱩᱣᱟᱹᱝ᱾ ᱵᱷᱩᱣᱟᱹᱝ ᱵᱚᱱ ᱪᱟᱞᱟᱜᱼᱟ, ᱵᱟᱵᱚᱱ ᱨᱚᱲᱟ, ᱵᱟᱵᱚᱱ ᱠᱩᱞᱤᱜᱼᱟ, ᱡᱮ ᱠᱩᱞᱤ ᱵᱚᱱ ᱨᱮᱦᱚᱸ ᱟᱵᱚ ᱵᱟᱵᱚᱱ ᱨᱚᱲ ᱨᱩᱣᱟᱹᱲ ᱟᱠᱚᱣᱟ, ᱱᱚᱝᱠᱟᱱᱟᱜ ᱢᱤᱫᱴᱮᱱ ᱢᱮᱱᱟᱜ ᱛᱟᱵᱚᱱᱟ᱾ ᱟᱨ ᱫᱟᱸᱥᱟᱭ ᱫᱚ ᱱᱚᱜᱼᱚᱭ ᱢᱤᱫᱴᱮᱱ ᱟᱵᱚ ᱥᱚᱝᱥᱠᱨᱤᱛᱤ ᱨᱮᱵᱚᱱ ᱥᱮᱸᱫᱽᱨᱟ ᱵᱚᱱ ᱵᱚᱞᱚᱭᱮᱱᱟ, ᱢᱤᱢᱤᱫ ᱢᱤᱢᱤᱫ ᱜᱷᱟᱨᱚᱸᱡᱽ ᱨᱮᱵᱚᱱ ᱥᱮᱸᱫᱽᱨᱟᱭ ᱵᱚᱱ ᱪᱟᱞᱟᱜ, ᱱᱚᱜᱼᱚ ᱱᱚᱝᱠᱟᱱ ᱢᱤᱫᱴᱮᱱ ᱢᱩᱞ ᱩᱫᱽᱫᱮᱥᱥᱚ ᱟᱵᱚᱣᱟᱜ ᱫᱟᱸᱥᱟᱭ ᱫᱚ᱾ ᱟᱫᱚ ᱱᱚᱜᱼᱚᱭ ᱡᱮ ᱠᱚ ᱤᱭᱩᱴᱩᱵᱟᱨ ᱠᱚ ᱵᱮᱱᱟᱣ ᱮᱫᱟ, ᱡᱮ ᱫᱩᱞᱟᱹᱲ ᱠᱚ ᱥᱮᱨᱮᱧ ᱮᱫᱟ, ᱟᱭᱢᱟ ᱨᱚᱠᱚᱢᱟᱜ ᱠᱚ ᱥᱮᱨᱮᱧ, ᱱᱚᱝᱠᱟᱱᱟᱜ ᱫᱚ ᱵᱟᱝ ᱠᱟᱱᱟ᱾ ᱢᱤᱫ ᱩᱫᱽᱫᱮᱥᱥᱚ ᱫᱚ ᱟᱵᱚᱣᱟᱜ ᱫᱚ ᱱᱚᱜᱼᱚᱭ ᱟᱵᱚᱨᱮᱱ ᱫᱩᱠ ᱫᱤᱱ ᱠᱟᱱᱟ, ᱚᱱᱟ ᱫᱟᱸᱥᱟᱭ ᱫᱚ ᱟᱵᱚᱣᱟᱜ ᱫᱩᱠ ᱥᱮᱞᱮᱫ᱾ ᱫᱩᱠ ᱥᱮᱞᱮᱫ ᱠᱟᱱᱟ᱾ ᱫᱩᱠ ᱥᱮᱞᱮᱫ ᱠᱟᱱᱟ᱾ ᱟᱹᱞᱤᱧᱟᱜ ᱠᱟᱛᱷᱟ ᱫᱚ ᱱᱚᱣᱟ᱾ ᱟᱭᱢᱟ ᱥᱟᱨᱦᱟᱣ᱾ ᱟᱨ ᱟᱢᱟᱜ ᱧᱩᱛᱩᱢ ᱪᱮᱫ ᱠᱟᱱᱟ? ᱟᱹᱞᱤᱧᱟᱜ ᱧᱩᱛᱩᱢ ᱫᱚ ᱥᱚᱝᱠᱚᱨ ᱢᱩᱨᱢᱩ᱾ ᱥᱚᱝᱠᱚᱨ ᱢᱩᱨᱢᱩ᱾ ᱟᱹᱰᱤ ᱱᱟᱯᱟᱭ ᱠᱟᱛᱷᱟ, ᱡᱚ ᱵᱚᱞᱮ ᱵᱟᱝᱜᱟᱞ ᱫᱤᱥᱚᱢ ᱠᱷᱚᱱ ᱢᱟᱞᱫᱟ ᱰᱤᱥᱴᱨᱤᱠᱴ ᱠᱚ ᱦᱮᱡ ᱟᱠᱟᱱ, ᱚᱱᱟ ᱟᱹᱰᱤ ᱥᱟᱨᱦᱟᱣ᱾ ᱟᱨ ᱟᱵᱚᱣᱟᱜ ᱟᱹᱨᱤᱪᱟᱹᱞᱤ ᱵᱟᱧᱪᱟᱣ ᱞᱟᱹᱜᱤᱫ ᱛᱮ ᱟᱹᱰᱤ ᱠᱩᱨᱩᱢᱩᱴᱩ ᱦᱮᱱᱟᱜ ᱛᱟᱵᱚᱱᱟ, ᱟᱨ ᱚᱱᱠᱟ ᱜᱮ ᱟᱜᱮ ᱵᱟᱲᱦᱟᱣ ᱛᱟᱵᱚᱱ ᱯᱮ᱾ ᱟᱨ ᱟᱹᱰᱤ ᱥᱟᱨᱦᱟᱣ ᱱᱚᱰᱮ ᱯᱮ ᱦᱮᱡ ᱟᱠᱟᱱ ᱜᱮ᱾ ᱢᱟ ᱛᱚᱵᱮ ᱱᱟᱥᱮ ᱰᱚᱵᱚᱜ ᱜᱩᱨᱩ ᱵᱟᱵᱟ᱾ ᱛᱚᱵᱮ ᱟᱯᱮ ᱯᱮ ᱟᱸᱡᱚᱢ ᱠᱮᱫᱟ ᱱᱩᱠᱩ ᱢᱟᱞᱫᱟ ᱰᱤᱥᱴᱨᱤᱠᱴ ᱨᱮᱱᱟᱜ ᱡᱚ ᱵᱚᱞᱮ ᱢᱚᱡᱽ ᱢᱚᱡᱽ ᱠᱟᱛᱷᱟ ᱠᱚ ᱞᱟᱹᱭ ᱠᱮᱫᱟ ᱟᱵᱚ ᱥᱚᱢᱟᱡᱽ ᱵᱟᱨᱮᱛᱮ, ᱥᱮ ᱱᱤᱭᱟᱹ ᱟᱵᱚᱣᱟᱜ ᱟᱹᱨᱤᱪᱟᱹᱞᱤ ᱵᱟᱧᱪᱟᱣ ᱛᱟᱦᱮᱱ ᱠᱟᱱ ᱛᱟᱵᱚᱱᱟ᱾ ᱟᱨ ᱟᱯᱮ ᱞᱟᱹᱭ ᱯᱮ ᱱᱤᱭᱟᱹ ᱠᱚᱢᱮᱱᱴ ᱢᱟᱫᱽᱫᱷᱚᱢ ᱛᱮ, ᱟᱨ ᱛᱤᱱᱟᱹᱜ ᱱᱤᱭᱟᱹ ᱠᱟᱨᱟᱢ ᱯᱩᱡᱟᱹ ᱨᱮ ᱛᱤᱱᱟᱹᱜ ᱦᱚᱲ ᱯᱮ ᱡᱟᱢᱟᱜ ᱠᱟᱱᱟ? ᱟᱨ ᱪᱮᱫᱟᱜ ᱫᱤᱠᱩ, ᱵᱚᱞᱮ ᱫᱤᱠᱩᱣᱟᱜ ᱢᱮᱞᱟ ᱵᱚᱱ ᱪᱟᱞᱟᱜ ᱠᱟᱱᱟ, ᱟᱭᱢᱟ ᱞᱮᱠᱟᱱ ᱠᱟᱛᱷᱟ ᱢᱮᱱᱟᱜᱼᱟ, ᱞᱮᱠᱤᱱ ᱱᱤᱭᱟᱹ ᱵᱟᱨᱭᱟ ᱪᱮᱫ ᱞᱮᱠᱟ ᱯᱮ ᱟᱹᱭᱠᱟᱹᱣ ᱠᱮᱫᱟ ᱥᱟᱱᱟᱢ ᱠᱚ ᱞᱟᱹᱭ ᱛᱟᱵᱚᱱ ᱯᱮ ᱠᱚᱢᱮᱱᱴ ᱵᱚᱠᱥ ᱨᱮ᱾ ᱟᱨ ᱱᱤᱝᱠᱟᱱᱟᱜ ᱵᱷᱤᱰᱤᱭᱳ ᱦᱤᱡᱩᱜ ᱜᱮ ᱛᱟᱦᱮᱱᱟ, ᱚᱱᱟ ᱥᱟᱵᱥᱠᱨᱟᱭᱤᱵ, ᱞᱟᱭᱤᱠ ᱫᱚ ᱟᱞᱚ ᱯᱮ ᱦᱤᱲᱤᱧᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾